ᱵᱟᱲᱟᱭ ᱫᱚ ᱱᱤᱭᱟᱹ ᱫᱚ ᱫᱤᱭᱮ ᱠᱟᱹᱴᱤᱡ ᱠᱷᱚᱱᱟᱜ ᱜᱮ ᱫᱚ ᱵᱟᱲᱟᱭ ᱦᱮᱱᱟᱜᱼᱟ᱾ ᱵᱟᱲᱟᱭ ᱵᱚᱞᱛᱮ ᱢᱟᱱᱮ ᱤᱧ ᱛᱚᱠᱷᱚᱱ 16-17 ᱵᱚᱪᱷᱚᱨ ᱵᱚᱭᱮᱥ ᱛᱟᱦᱮᱸ ᱞᱮᱱ ᱜᱮᱭᱟ, ᱛᱚᱠᱷᱚᱱ ᱠᱳᱞᱠᱟᱛᱟ ᱠᱷᱚᱱᱟᱜ ᱫᱤᱠᱩ ᱠᱚ ᱦᱮᱡ ᱞᱮᱱᱟ᱾ ᱫᱤᱭᱮ ᱫᱤᱠᱩ ᱦᱮᱡ ᱠᱟᱛᱮ ᱵᱮᱥ ᱦᱟᱸᱰᱮ ᱱᱟᱰᱮ ᱦᱚᱲ ᱦᱟᱲᱟᱢ ᱠᱚ ᱛᱟᱦᱮᱸ ᱞᱮᱱᱟ ᱛᱚᱠᱷᱚᱱ, ᱟᱭᱢᱟ ᱦᱚᱲ ᱠᱚ ᱛᱷᱚᱲᱟ ᱫᱚᱠᱚ ᱜᱚᱡ ᱪᱟᱵᱟᱭᱮᱱᱟ, ᱟᱨ ᱢᱤᱫ ᱵᱟᱨᱭᱟ ᱚᱱᱮ ᱦᱮᱱᱟᱜ ᱠᱚᱣᱟ᱾ ᱛᱚᱠᱷᱚᱱ ᱨᱮᱠᱚ ᱦᱮᱡ ᱞᱮᱱᱟ, ᱛᱚᱠᱷᱚᱱ ᱨᱮᱜᱮᱧ ᱟᱸᱡᱚᱢ ᱞᱮᱫᱟ ᱱᱤᱭᱟᱹ ᱠᱟᱛᱷᱟ ᱫᱚ, ᱠᱷᱟᱡ ᱫᱚ ᱤᱧ ᱦᱚᱸ ᱵᱟᱹᱧ ᱵᱟᱲᱟᱭ ᱠᱮᱭᱟ᱾ ᱦᱟᱲᱟᱢᱵᱟ, ᱩᱱᱠᱩ ᱦᱟᱲᱟᱢ ᱦᱚᱲ ᱴᱷᱮᱡ ᱜᱮ ᱱᱤᱭᱟᱹ ᱫᱚᱧ ᱟᱸᱡᱚᱢ ᱵᱟᱲᱟ ᱟᱠᱟᱫᱟ, ᱤᱱᱟᱹᱜᱤᱧ ᱵᱟᱲᱟᱭᱟᱹᱧ᱾ ᱚᱱᱮ ᱡᱮᱠᱚ ᱦᱮᱡ ᱞᱮᱱᱟ, ᱩᱱ ᱡᱚᱠᱷᱚᱡ ᱪᱮᱫ ᱪᱮᱫ ᱠᱚ ᱛᱩᱱᱠᱷᱤ ᱛᱚᱞᱟᱥ ᱤᱫᱤ ᱠᱮᱫᱟ? ᱛᱚᱞᱟᱥ ᱫᱚ ᱦᱩᱭᱩᱜ ᱠᱟᱱᱟ, ᱦᱟᱲᱟᱢ ᱦᱚᱲ ᱴᱷᱮᱡ ᱜᱮᱠᱚ ᱛᱚᱞᱟᱥ ᱠᱮᱫᱟ, ᱚᱠᱚᱭ ᱠᱚ ᱥᱮᱞᱮᱫ ᱛᱟᱦᱮᱸ ᱞᱮᱱᱟ ᱱᱤᱭᱟᱹ ᱨᱮ᱾ ᱦᱮᱸ, ᱫᱤᱭᱮ ᱞᱟᱹᱭ ᱫᱚᱠᱚ ᱢᱤᱫ ᱵᱟᱨᱭᱟ ᱠᱟᱛᱷᱟ ᱠᱚ ᱞᱟᱹᱭᱟᱫ ᱠᱚᱣᱟ, ᱦᱚᱲ ᱠᱚ ᱛᱟᱦᱮᱸ ᱞᱮᱱ ᱜᱮᱭᱟ᱾ ᱮᱵᱟᱨ ᱪᱮᱫ ᱠᱚᱪᱚ ᱠᱚ ᱚᱞ ᱤᱫᱤ ᱠᱮᱫᱟ ᱛᱚᱠᱷᱚᱱ ᱥᱚᱢᱚᱭ ᱨᱮ ᱟᱨᱠᱤ, ᱛᱚᱠᱷᱚᱱ 16-17 ᱵᱚᱪᱷᱚᱨ ᱤᱧ ᱛᱟᱦᱮᱸ ᱞᱮᱱᱟ ᱛᱚᱠᱷᱚᱱ᱾